ᱛᱮᱦᱮᱧ ᱚᱱᱟ ᱜᱷᱟᱜᱚᱨ ᱵᱟᱲᱤ ᱛᱷᱟᱱ ᱨᱮᱱᱟᱜ ᱯᱟᱸᱡᱟ ᱨᱮ ᱢᱤᱫᱴᱮᱱ ᱵᱚᱭᱮᱥᱟᱱ ᱦᱚᱲ ᱵᱚᱱ ᱧᱟᱢ ᱟᱠᱟᱫᱮᱭᱟ᱾ ᱟᱨ ᱩᱱᱤᱭᱟᱜ ᱫᱤᱥ ᱦᱩᱫᱤᱥ ᱵᱚᱱ ᱠᱩᱞᱤᱭᱮᱭᱟ, ᱵᱚᱞᱮ ᱱᱚᱣᱟ ᱛᱷᱟᱱ, ᱚᱱᱟ ᱜᱚᱜᱚ ᱛᱷᱟᱱ ᱪᱤᱠᱟᱹᱛᱮ ᱟᱵᱚ ᱥᱟᱱᱛᱟᱲ ᱠᱚᱣᱟᱜ ᱠᱟᱱᱟ, ᱪᱤᱠᱟᱹᱛᱮ ᱟᱵᱚ ᱦᱚᱲ ᱦᱚᱯᱚᱱᱟᱜ ᱠᱟᱱᱟ᱾ ᱟᱨ ᱩᱱᱤ ᱢᱟᱱᱚᱛᱟᱱ ᱫᱚ ᱦᱩᱭᱩᱜ ᱠᱟᱱᱟ ᱥᱩᱯᱷᱚᱞ ᱦᱮᱢᱵᱨᱚᱢ, ᱟᱛᱳ ᱫᱚ ᱵᱟᱝᱞᱟ ᱯᱟᱲᱟ᱾ ᱢᱟᱱᱚᱛᱟᱱ ᱡᱚᱦᱟᱨ ᱜᱮ᱾ ᱡᱚᱦᱟᱨ ᱜᱮ᱾ ᱦᱮᱸ, ᱠᱩᱞᱤ ᱨᱮᱱᱟᱜ ᱫᱚ ᱢᱮᱱᱟᱜᱼᱟ, ᱟᱢᱟᱜ ᱫᱤᱥ ᱦᱩᱫᱤᱥ ᱛᱮ ᱡᱚᱠᱷᱚᱱ ᱠᱟᱹᱴᱤᱡ ᱜᱮᱯᱮ ᱛᱟᱦᱮᱸ ᱞᱮᱱᱟ, ᱛᱚ ᱪᱮᱫ ᱮᱢ ᱧᱮᱞ ᱞᱮᱫᱟ ᱱᱚᱝᱠᱟᱱ ᱡᱟᱭᱜᱟ ᱡᱮ ᱵᱚᱱ ᱢᱮᱱ ᱵᱚᱞᱮ ᱱᱚᱣᱟ ᱜᱚᱜᱚᱣᱟᱜ ᱛᱷᱟᱱ, ᱱᱚᱣᱟ ᱜᱷᱟᱜᱚᱨᱤ ᱛᱷᱟᱱ ᱟᱵᱚᱣᱟᱜ ᱠᱟᱱᱟ? ᱦᱮᱸ, ᱱᱚᱣᱟ ᱫᱚ ᱜᱷᱟᱜᱚᱨᱤ ᱛᱷᱟᱱ ᱫᱚ ᱥᱮᱫᱟᱭ ᱦᱟᱲᱟᱢᱵᱟ ᱛᱟᱠᱚ ᱥᱮ ᱤᱭᱟᱹ ᱠᱚ ᱟᱞᱮ ᱞᱮ ᱵᱟᱰᱟᱭᱟ᱾ ᱩᱱ ᱡᱚᱠᱷᱟᱡ ᱫᱚ ᱱᱚᱝᱠᱟ ᱫᱚ ᱵᱟᱝ ᱛᱟᱦᱮᱸ ᱠᱟᱱᱟ᱾ ᱚᱲᱟᱜ ᱠᱚᱨᱮ ᱜᱟᱹᱭ ᱠᱚᱠᱚ ᱛᱟᱦᱮᱸ ᱠᱟᱱᱟ, ᱛᱚᱣᱟ ᱞᱮ ᱫᱩᱦᱟᱹᱣᱟ ᱟᱨ ᱱᱚᱣᱟ ᱜᱩᱲ ᱟᱨ ᱛᱟᱵᱮᱱ ᱤᱫᱤ ᱠᱟᱛᱮᱫ ᱱᱚᱝᱠᱟ ᱯᱩᱡᱟᱹ, ᱱᱮᱛᱟᱨ ᱞᱮᱠᱟ ᱡᱟᱦᱟᱸ ᱯᱩᱡᱟᱹ ᱦᱩᱭᱩᱜ ᱠᱟᱱᱟ, ᱚᱱᱠᱟ ᱞᱮᱠᱟ ᱫᱚ ᱵᱟᱝ ᱛᱟᱦᱮᱸ ᱠᱟᱱᱟ᱾ ᱟᱪᱪᱷᱟ᱾ ᱟᱫᱚ ᱜᱚᱜᱚ ᱛᱟᱠᱚ, ᱵᱟᱵᱟ ᱛᱟᱠᱚ ᱟᱞᱮᱭᱟᱜ ᱱᱚᱣᱟ ᱠᱚ ᱞᱟᱹᱭᱟ, "ᱦᱮᱸᱭᱟ, ᱱᱩᱭ ᱵᱚᱸᱜᱟ ᱫᱚ ᱟᱵᱚᱨᱮᱱ ᱠᱟᱱ ᱜᱮᱭᱟ᱾" ᱟᱫᱚ ᱯᱮᱲᱟ ᱠᱚᱠᱚ ᱦᱤᱡᱩᱜ ᱠᱷᱟᱡ, ᱥᱟᱸᱜᱮ ᱧᱚᱜ ᱠᱚ ᱦᱤᱡᱩᱜ ᱠᱷᱟᱡ, ᱯᱟᱛᱲᱟ ᱠᱚ ᱪᱟᱵᱟᱜᱼᱟ ᱥᱚᱨᱦᱟᱭ ᱢᱩᱪᱟᱹᱫ ᱨᱮ ᱥᱮ ᱡᱟᱦᱟᱸ ᱚᱱᱩᱥᱴᱷᱟᱱ ᱨᱮ, ᱟᱫᱚ ᱠᱚ ᱢᱮᱱᱟ, "ᱫᱩ ᱜᱚᱜᱚ ᱴᱷᱮᱡ ᱪᱟᱞᱟᱜ ᱢᱮ, ᱡᱚᱦᱟᱨ ᱞᱮᱠᱷᱟᱡ ᱜᱮ ᱮᱢᱟᱢᱟᱭ᱾" ᱟᱪᱪᱷᱟ᱾ ᱟᱫᱚ ᱱᱚᱜᱼᱚ ᱱᱚᱝᱠᱟ ᱜᱮ, "ᱜᱚᱜᱚ, ᱤᱧ ᱢᱚᱬᱮ ᱜᱚᱴᱮᱡ ᱛᱷᱟᱹᱨᱤ ᱟᱨ ᱢᱚᱬᱮ ᱜᱚᱴᱮᱡ ᱜᱤᱞᱟᱹᱥ ᱤᱢᱟᱹᱧ ᱢᱮ, ᱞᱚᱴᱟ ᱫᱚ ᱵᱟᱨᱭᱟ᱾ ᱯᱮᱲᱟ ᱦᱚᱲ ᱠᱚ ᱦᱤᱡᱩᱜ ᱛᱤᱧᱟᱹ, ᱡᱚᱢᱟ, ᱪᱮᱫ ᱨᱤᱧ ᱮᱢᱟ ᱠᱚᱣᱟ?" ᱟᱪᱪᱷᱟ᱾ ᱟᱫᱚ ᱚᱱᱠᱟ ᱠᱟᱛᱮ ᱢᱮᱱᱫᱟ, ᱡᱚᱦᱟᱨ ᱞᱮᱠᱷᱟᱡ ᱜᱮ ᱛᱟᱭᱚᱢ ᱥᱮᱫ ᱨᱮᱠᱚ ᱫᱚᱦᱚᱭᱟ᱾ ᱟᱪᱪᱷᱟ᱾ ᱵᱟᱵᱟ ᱛᱟᱠᱚᱣᱟᱜ ᱟᱸᱡᱚᱢ ᱠᱟᱛᱷᱟ, ᱟᱞᱮ ᱫᱚ ᱵᱟᱞᱮ ᱧᱮᱞ ᱟᱠᱟᱫᱟ᱾ ᱟᱪᱪᱷᱟ, ᱴᱷᱤᱠ᱾ ᱱᱚᱣᱟ ᱫᱚ᱾ ᱟᱫᱚ ᱚᱱᱠᱟ ᱠᱟᱛᱮ ᱥᱟᱹᱨᱤᱜᱮ ᱚᱱᱠᱟ, ᱟᱫᱚ ᱚᱱᱟ ᱡᱚᱢ ᱵᱟᱲᱟ ᱠᱟᱛᱮ, ᱚᱱᱟ ᱠᱚ ᱵᱮᱥ ᱯᱷᱟᱨᱪᱟ ᱠᱟᱛᱮ, ᱥᱩᱱᱩᱢ ᱛᱮ ᱡᱚᱫ ᱵᱟᱲᱟ ᱠᱟᱛᱮ ᱤᱫᱤ ᱦᱚᱴᱚ ᱠᱟᱜᱼᱟᱭ᱾ ᱚᱸᱰᱮ ᱜᱮ, "ᱜᱚᱜᱚ, ᱱᱚᱜᱼᱚᱭ ᱤᱧ ᱤᱫᱤ ᱞᱮᱫ ᱛᱟᱢᱟ, ᱱᱚᱜᱼᱚᱭ ᱤᱧ ᱟᱹᱜᱩ ᱠᱮᱫᱟ᱾" ᱟᱫᱚ ᱚᱸᱰᱮ ᱫᱚᱦᱚᱭᱟ ᱟᱨ ᱡᱚᱦᱟᱨᱟ ᱡᱚᱠᱷᱚᱱ, ᱩᱱ ᱡᱚᱠᱷᱚᱡ ᱜᱮ ᱟᱫ ᱮᱱ ᱜᱮ᱾ ᱚ, ᱟᱪᱪᱷᱟ, ᱟᱪᱪᱷᱟ᱾ ᱟᱫ ᱮᱱ ᱜᱮ, ᱟᱫᱚ ᱤᱫᱤ ᱠᱮᱫ ᱛᱟᱭ ᱜᱮ᱾ ᱟᱫᱚ ᱤᱱᱟᱹ ᱛᱟᱭᱱᱚᱢ ᱟᱵᱚ ᱥᱟᱱᱛᱟᱲ ᱦᱚᱲ ᱦᱚᱯᱚᱱ ᱠᱚᱫᱚ ᱚᱱᱮᱠ ᱠᱤᱪᱷᱩ ᱵᱚᱱ ᱡᱚᱢ ᱜᱮᱭᱟ ᱛᱚ, ᱥᱩᱠᱨᱤ ᱢᱩᱠᱨᱤ ᱡᱤᱞ ᱠᱚ, ᱟᱱᱟᱡᱽ ᱴᱟᱱᱰᱟ ᱡᱤᱞ ᱠᱚ, ᱚᱱᱠᱟ ᱟᱫᱚ ᱡᱚᱢ ᱠᱟᱫᱟ ᱠᱚ᱾ ᱟᱫᱚ ᱡᱚᱢ ᱠᱟᱛᱮ ᱴᱷᱤᱠ ᱛᱮ ᱢᱟᱡᱷᱟ ᱵᱟᱝ ᱠᱚ ᱤᱭᱟᱹᱣ ᱠᱟᱫᱟ, ᱥᱩᱱᱩᱢ ᱠᱚᱦᱚᱸ ᱵᱟᱝ ᱯᱟᱥᱮᱡ ᱠᱚ ᱞᱟᱜᱟᱣ ᱞᱮᱫ᱾ ᱟᱫᱚ ᱤᱱᱟᱹ ᱯᱚᱨᱮ ᱫᱚᱭ ᱡᱚᱦᱟᱨ ᱠᱮᱫᱟ, ᱩᱱᱤ ᱦᱚᱸᱭ ᱢᱮᱱᱫᱟ, "ᱮ ᱜᱚᱜᱚ, ᱤᱧ ᱦᱚᱸ 10ᱴᱤ ᱛᱷᱟᱹᱨᱤ, ᱯᱮᱲᱟ ᱠᱚ ᱦᱤᱡᱩᱜ ᱛᱤᱧᱟᱹ, ᱪᱮᱫ ᱞᱮᱠᱟᱧ ᱤᱭᱟᱹᱭᱟ, ᱢᱟ ᱤᱢᱟᱹᱧ ᱢᱮ᱾" ᱫᱚ ᱡᱚᱦᱟᱨ ᱮᱫᱟ, ᱟᱫᱚ ᱵᱟᱭ ᱮᱢᱚᱜ ᱠᱟᱱᱟ᱾ ᱚ, ᱟᱫᱚ ᱩᱱ ᱠᱷᱚᱡ ᱜᱮ ᱚᱱᱟ ᱫᱚᱭ ᱵᱚᱱᱫᱚᱭᱮᱱᱟ᱾ ᱚ, ᱟᱪᱪᱷᱟ, ᱟᱪᱪᱷᱟ᱾ ᱛᱷᱟᱹᱨᱤ ᱫᱚ, ᱦᱮᱸ᱾ ᱦᱮᱸ, ᱦᱮᱸ, ᱦᱮᱸ᱾ ᱟᱫᱚ ᱚᱱᱠᱟ ᱠᱟᱛᱮ ᱟᱞᱮ ᱦᱚᱸ ᱚᱱᱠᱟ ᱜᱮ ᱤᱧ ᱫᱩᱧ ᱯᱟᱲᱦᱟᱜ ᱠᱟᱱ ᱛᱟᱦᱮᱱᱟ ᱜᱮᱭᱟ ᱱᱚᱝᱠᱟ, ᱳᱭ 3 ᱨᱮ, ᱦᱮᱸ, 3 ᱠᱞᱟᱥ ᱨᱮᱜᱮ᱾ ᱟᱫᱚ ᱩᱱ ᱠᱷᱚᱡ ᱜᱮ ᱜᱮᱭᱟᱱ ᱫᱚ ᱦᱩᱭ ᱠᱟᱱ ᱛᱤᱧᱟᱹ᱾ ᱟᱫᱚ ᱢᱤᱫᱴᱟᱝ ᱱᱤᱢ ᱫᱟᱨᱮ ᱵᱩᱴᱟᱹ ᱛᱟᱦᱮᱸ ᱠᱟᱱᱟ᱾ ᱱᱤᱢ ᱫᱟᱨᱮ ᱵᱩᱴᱟᱹ ᱛᱟᱦᱮᱸ ᱠᱟᱱᱟ᱾ ᱟᱫᱚ ᱱᱚᱝᱠᱟ ᱪᱟᱹᱛ ᱵᱟᱹᱭᱥᱟᱹᱠᱷ ᱫᱤᱱ, ᱟᱫᱚ ᱠᱚ ᱜᱩᱯᱤ ᱠᱚ ᱪᱟᱞᱟᱣ ᱠᱟᱱᱟ᱾ ᱟᱫᱚ ᱤᱧ ᱦᱚᱸ ᱚᱱᱛᱮᱧ ᱪᱟᱞᱟᱣ ᱮᱱᱟ, ᱱᱤᱢ ᱫᱟᱨᱮ ᱵᱩᱴᱟᱹ ᱥᱮᱫ, ᱟᱨᱤᱧ ᱧᱮᱞ ᱠᱮᱫ ᱠᱚᱣᱟ, ᱢᱮᱱᱫᱟ, ᱦᱮᱸ, ᱟᱫᱚ ᱞᱟᱹᱴᱩ ᱞᱟᱹᱴᱩ ᱵᱷᱤᱰᱤ ᱠᱚ ᱛᱟᱦᱮᱱ ᱠᱟᱱ ᱛᱟᱵᱚᱱ ᱛᱟᱦᱮᱱᱟ᱾ ᱦᱮᱸ, ᱦᱮᱸ᱾ ᱟᱫᱚ ᱜᱟᱹᱭ ᱯᱟᱞᱟ ᱫᱚ ᱵᱟᱹᱭᱥᱟᱹᱠᱷ ᱵᱚᱸᱜᱟ ᱫᱤᱱ ᱟᱫᱚ ᱠᱚ ᱦᱮᱸᱥᱨᱟᱜ ᱠᱟᱱᱟ ᱵᱷᱤᱰᱤ ᱫᱚ ᱚᱱᱠᱟ ᱜᱮ᱾ ᱟᱫᱚ ᱯᱩᱱ ᱢᱚᱬᱮ ᱜᱮ ᱦᱚᱲ ᱤᱧ ᱠᱷᱚᱡ ᱫᱚ ᱛᱷᱚᱲᱟ ᱥᱮᱬᱟ ᱧᱚᱜ ᱠᱚ ᱛᱟᱦᱮᱸ ᱠᱟᱱᱟ, ᱢᱟ, ᱢᱟ, ᱮᱭᱟ, ᱟᱢ ᱫᱚ ᱜᱟᱹᱜᱩᱨᱤ ᱵᱩᱲᱦᱤ ᱤᱭᱟᱹᱭ ᱢᱮ, ᱟᱨ ᱤᱧ ᱫᱚ ᱵᱟᱵᱽᱨᱮ ᱟᱹᱧ᱾ ᱟᱪᱪᱷᱟ᱾ ᱱᱚᱝᱠᱟ ᱠᱟᱛᱮ ᱤᱧᱟᱹᱝ ᱢᱮᱫ ᱥᱟᱢᱟᱝ ᱨᱮᱱᱟᱜ ᱠᱟᱛᱷᱟ᱾ ᱟᱫᱚ ᱚᱱᱠᱟᱭᱮᱱᱟ, ᱟᱫᱚ ᱢᱤᱫᱴᱟᱝ ᱵᱷᱮᱰᱟ ᱠᱚ ᱥᱟᱵ ᱠᱮᱫᱮᱭᱟ, ᱚᱱᱟ ᱢᱟᱹᱠᱩ ᱞᱟᱴᱷᱟ ᱡᱟᱣᱟ ᱠᱚ ᱢᱮᱛᱟᱜ ᱠᱟᱱᱟ ᱵᱟᱝ, ᱚᱱᱟ ᱵᱟᱲᱮ ᱥᱟᱠᱟᱢ ᱨᱮᱠᱚ ᱯᱷᱩᱲᱩᱜ ᱠᱮᱫᱟ᱾ ᱱᱚᱣᱟ ᱫᱚ ᱢᱤᱴᱷᱟᱹᱭ ᱠᱟᱱᱟ, ᱱᱚᱣᱟ ᱟᱯᱮᱞ ᱠᱟᱱᱟ ᱥᱮ ᱠᱟᱭᱨᱟ ᱠᱟᱱᱟ, ᱱᱚᱣᱟ ᱢᱮᱱᱛᱮ᱾ ᱟᱫᱚ ᱠᱚ ᱤᱭᱟᱹ ᱠᱮᱫᱟ, ᱟᱫᱚ ᱛᱚᱵᱮ ᱟᱵᱮᱱ ᱫᱚ ᱵᱚᱸᱜᱟᱜ ᱵᱮᱱ ᱦᱮᱡ ᱟᱠᱟᱱᱟ᱾ ᱟᱫᱚ ᱤᱧ ᱥᱟᱶ ᱨᱮ ᱢᱤᱫᱴᱟᱝ ᱱᱚᱣᱟ ᱯᱮᱭᱟ ᱫᱷᱤᱨᱤ ᱡᱟᱦᱟᱸ ᱵᱚᱱ ᱱᱤᱛᱚᱜ ᱢᱮᱱᱟᱜ ᱜᱮᱭᱟ, ᱡᱟᱦᱟᱸ, ᱚᱱᱟ ᱫᱚ ᱟᱠᱚ ᱵᱮᱱᱟᱣ ᱠᱟᱫᱟ ᱚᱱᱟ ᱡᱮᱴᱠᱮ ᱦᱟᱥᱟ ᱛᱮᱜᱮ᱾ ᱟᱪᱪᱷᱟ᱾ ᱟᱫᱚ ᱡᱮᱴᱠᱮ ᱦᱟᱥᱟ ᱛᱮᱠᱚ ᱵᱮᱱᱟᱣ ᱟᱠᱟᱫ ᱠᱷᱟᱡ, ᱟᱵᱮᱱ ᱫᱚ ᱯᱩᱡᱟᱹ ᱦᱚᱲ ᱠᱟᱱᱟ ᱵᱮᱱ, ᱟᱵᱮᱱ ᱫᱚ ᱯᱩᱡᱟᱹ ᱦᱤᱡᱩᱜ ᱵᱮᱱ᱾ ᱟᱨ ᱤᱧ ᱫᱚᱧ ᱵᱟᱵᱽᱲᱮ ᱠᱟᱱᱟ, ᱟᱪᱪᱷᱟ᱾ ᱟᱹᱜᱩᱭᱟᱢ᱾ ᱟᱨ ᱢᱤᱫ ᱦᱚᱲ ᱫᱚ, ᱯᱩᱱ ᱦᱚᱲ ᱥᱮ ᱢᱚᱬᱮ ᱦᱚᱲ ᱠᱚ ᱛᱟᱦᱮᱸ ᱠᱟᱱᱟ ᱩᱱᱠᱩ᱾ ᱟᱫᱚ ᱥᱟᱹᱨᱤᱜᱮ, ᱟᱫᱚ ᱟᱹᱜᱩ ᱠᱮᱫᱮᱭᱟᱠᱚ ᱢᱤᱫᱴᱟᱝ ᱵᱷᱮᱰᱟ᱾ ᱟᱫᱚ ᱢᱮᱱᱫᱟ, "ᱪᱮᱫ ᱭᱟ, ᱥᱤᱸᱫᱩᱨ ᱢᱤᱸᱫᱩᱨ ᱫᱚ ᱵᱟᱹᱱᱩᱜᱼᱟ?" ᱢᱮᱱᱫᱟ, "ᱛᱚᱵᱮ ᱮᱠ ᱠᱟᱡᱽ ᱢᱮ, ᱦᱟᱱᱟ ᱤᱴᱟᱹ ᱵᱟᱹᱱᱩᱜᱼᱟ?" ᱚᱱᱟ ᱜᱷᱟᱥᱟᱣ ᱠᱮᱫᱟᱭ᱾ ᱟᱫᱚ ᱜᱷᱟᱥᱟᱣ ᱠᱟᱛᱮ ᱱᱚᱝᱠᱟᱭ ᱥᱤᱸᱫᱩᱨ ᱟᱫᱮᱭᱟ, ᱱᱚᱝᱠᱟ ᱜᱮ ᱫᱮᱨᱮᱧ ᱨᱮ᱾ ᱟᱫᱚ ᱢᱮᱱᱫᱟ, "ᱠᱟᱹᱯᱤ ᱛᱚ ᱵᱟᱹᱱᱩᱜ ᱛᱟᱵᱚᱱᱟ᱾" ᱫᱩ, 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 ᱫᱩ᱾ ᱩᱱ ᱥᱚᱢᱚᱭ ᱛᱟᱹᱲᱤ ᱵᱟᱞᱟ ᱫᱤᱱ ᱛᱟᱦᱮᱸ ᱠᱟᱱᱟ᱾ ᱟᱫᱚ ᱚᱱᱟ ᱛᱟᱞᱮ ᱨᱮ ᱛᱟᱹᱲᱤ ᱠᱚ ᱡᱟᱦᱟᱸᱭ ᱠᱚ ᱜᱚᱜ ᱮᱫᱟ, ᱚᱱᱟ ᱤᱭᱟᱹᱭ ᱟᱹᱜᱩ ᱠᱮᱫᱟ ᱠᱟᱹᱯᱤ, ᱟᱨ ᱥᱤᱸᱫᱩᱨ ᱫᱤᱭᱮ ᱢᱮᱱᱫᱟ, "ᱡᱚᱭ ᱢᱟ᱾" ᱚᱱᱠᱟ ᱪᱮᱫ ᱞᱮᱠᱟᱭ ᱯᱩᱡᱟᱹᱭᱟ ᱜᱷᱟᱜᱚᱨ ᱵᱩᱲᱦᱤ, ᱚᱱᱠᱟ ᱜᱮᱭ ᱢᱮᱱ ᱠᱮᱫᱟ, "ᱡᱚᱭ ᱢᱟ᱾" ᱟᱫᱚ ᱱᱚᱝᱠᱟᱭ ᱡᱚᱯᱚᱜ ᱟᱫᱮᱭᱟ, ᱛᱟᱵ ᱮᱱᱟᱭ᱾ ᱟᱪᱪᱷᱟ᱾ ᱮᱠᱫᱚᱢ᱾ ᱱᱤᱭᱟᱹ ᱫᱚ ᱮᱠᱫᱚᱢ ᱢᱮᱫ ᱜᱷᱚᱴᱚᱱᱟ᱾ ᱢᱮᱫ ᱧᱮᱞ ᱠᱟᱹᱱᱤ ᱠᱟᱱᱟ᱾ ᱦᱮᱸ, ᱧᱮᱞ ᱠᱟᱱᱟ᱾ ᱟᱪᱪᱷᱟ᱾ ᱚᱱᱟ ᱱᱤᱢ ᱫᱟᱨᱮ ᱵᱩᱴᱟᱹ ᱤᱭᱟᱹ ᱨᱮᱜᱮ᱾ ᱟᱫᱚ ᱱᱚᱝᱠᱟ ᱜᱮ ᱯᱟᱨᱚᱢ ᱠᱮᱫᱟ ᱦᱟᱱᱟ ᱥᱟ ᱱᱟᱣᱟ ᱥᱟ᱾ ᱟᱨ ᱱᱮᱛᱟᱨ ᱫᱚ ᱱᱮᱛᱟᱨ ᱠᱚ ᱵᱚᱸᱜᱟᱭᱮᱫ ᱠᱚᱣᱟ ᱱᱚᱝᱠᱟ ᱠᱟᱛᱮ, ᱩᱱ ᱡᱚᱠᱷᱚᱱ ᱫᱚᱠᱚ ᱢᱟᱜ ᱮᱫ ᱠᱚ ᱛᱟᱦᱮᱱᱟ᱾ ᱟᱫᱚ ᱡᱚᱠᱷᱚᱱ ᱚᱵᱷᱟᱠ ᱜᱚᱫ ᱮᱱᱟ ᱠᱚ ᱩᱱᱠᱩ ᱜᱤᱫᱽᱨᱟᱹ, ᱤᱧ ᱦᱚᱧ ᱵᱚᱛᱚᱨ ᱮᱱᱟ᱾ ᱡᱚᱛᱚ ᱦᱚᱲ ᱢᱮᱱᱫᱟ, ᱢᱟᱨᱟᱝ ᱵᱷᱮᱰᱟ᱾ ᱟᱪᱪᱷᱟ᱾ ᱢᱚᱴᱟᱢᱩᱴᱤ 8-9 ᱠᱤᱞᱳ ᱡᱤᱞᱟ᱾ ᱦᱮᱸ, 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 ᱦᱮᱸ᱾ ᱦᱮᱡ ᱮᱱᱟ ᱠᱚ, ᱟᱫᱚ ᱥᱮᱫᱟᱭ ᱨᱮᱱ ᱦᱟᱲᱟᱢ ᱦᱚᱲ ᱥᱩᱰᱤ ᱚᱲᱟᱜ ᱠᱚ ᱪᱟᱞᱟᱜᱼᱟ ᱛᱚ, ᱦᱮᱸ, ᱦᱮᱸ᱾ ᱚᱱᱠᱟ ᱞᱮᱠᱟ ᱠᱚ ᱫᱩ ᱛᱤᱱᱴᱟ, ᱦᱮᱸ, ᱜᱤᱫᱽᱨᱟᱹ ᱠᱚ ᱱᱚᱝᱠᱟ, ᱱᱚᱝᱠᱟ, ᱪᱤᱠᱟᱹᱭᱮᱱᱟ, ᱪᱤᱠᱟᱹᱭᱮᱱᱟ? ᱢᱮᱱᱫᱟ, ᱦᱮᱸ, ᱱᱚᱝᱠᱟ, ᱚᱱᱠᱟ, ᱦᱟᱹᱱᱤ ᱵᱷᱮᱰᱟ ᱠᱚ ᱢᱟᱜ ᱠᱟᱛᱟ ᱫᱮᱭᱟ, ᱱᱚᱝᱠᱟ ᱠᱚ ᱤᱭᱟᱹ, ᱴᱷᱤᱠ ᱜᱮᱭᱟ᱾ ᱟᱫᱚ ᱩᱱ ᱥᱚᱢᱚᱭ 2 ᱟᱱᱟ 4 ᱟᱱᱟ ᱠᱚ ᱤᱭᱟᱹ ᱠᱮᱫᱟ᱾ ᱟᱫᱚ ᱩᱱᱠᱩ ᱟᱛᱳ ᱨᱮ ᱠᱷᱟᱞ ᱠᱮᱫᱮᱭᱟᱠᱚ, ᱡᱳᱲᱳ ᱠᱮᱫᱟ ᱠᱚ᱾ ᱟᱪᱪᱷᱟ᱾ ᱢᱤᱫ ᱤᱭᱟᱹ ᱠᱟᱛᱮ ᱥᱟᱱᱟᱢ ᱜᱮ ᱢᱟ ᱚᱱᱟ ᱠᱚ, ᱟᱨ ᱩᱱᱤ ᱫᱚ 5 ᱥᱤᱠᱟᱹ ᱥᱮ ᱛᱤᱱᱟᱹᱜ ᱠᱚ ᱫᱟᱢ ᱫᱚᱠᱚ ᱮᱢᱟ ᱫᱮᱭᱟ᱾ ᱮᱢᱟ ᱫᱮᱭᱟ, ᱦᱮᱸ᱾ ᱢᱤᱫᱴᱟᱝ ᱵᱷᱮᱰᱟ ᱨᱮᱱᱟᱜ᱾ ᱵᱟᱹᱠᱤ ᱫᱚᱠᱚ ᱞᱟᱡ ᱠᱟᱴᱟ ᱠᱚ ᱪᱟᱠᱷᱱᱟ ᱠᱮᱫᱟ, ᱦᱟᱺᱰᱤ ᱥᱩᱰᱤ ᱚᱲᱟᱜ ᱠᱚ ᱪᱟᱞᱟᱣ ᱮᱱᱟ᱾ ᱦᱮᱸ, ᱦᱮᱸ᱾ ᱧᱩ ᱠᱮᱫᱟ ᱠᱚ, ᱢᱮᱱᱫᱟ, "ᱮᱭᱟ, ᱱᱩᱭ ᱫᱚ ᱜᱟᱹᱜᱩᱨ ᱵᱩᱲᱦᱤ ᱜᱮ ᱦᱟᱛᱟᱣ ᱠᱮᱫᱮᱭᱟ᱾" ᱟᱪᱪᱷᱟ, ᱟᱪᱪᱷᱟ᱾ ᱚᱱᱠᱟ ᱠᱚ ᱞᱟᱹᱭ ᱮᱫᱟ, ᱜᱚᱞᱯᱚᱭᱮᱫᱟ, ᱦᱮᱸ᱾ ᱟᱫᱚ ᱦᱮᱸ, ᱥᱟᱹᱨᱤ ᱥᱟᱹᱨᱤ ᱚᱱᱟᱛᱮ ᱛᱟᱵ ᱟᱠᱟᱱᱟ᱾ ᱟᱫᱚ ᱟᱪᱪᱷᱟ, ᱦᱮᱸ᱾ ᱡᱟᱭᱦᱳᱠ, ᱟᱫᱚ ᱤᱧ ᱢᱟ ᱱᱚᱝᱠᱟ ᱦᱚᱧ ᱟᱸᱡᱚᱢ ᱟᱠᱟᱫ, ᱵᱟᱝᱢᱟ ᱡᱟᱵᱜᱮ ᱱᱚᱣᱟ ᱟᱰᱮ ᱯᱟᱥᱮ ᱟᱛᱳ ᱠᱚᱨᱮ ᱵᱟᱯᱞᱟ ᱵᱤᱦᱟᱹ ᱦᱩᱭᱩᱜᱼᱟ ᱥᱮ ᱯᱚᱨᱚᱵᱽ ᱯᱟᱹᱞᱤ ᱯᱨᱚᱵᱟᱥ ᱦᱩᱭᱩᱜᱼᱟ, ᱟᱫᱚ ᱮᱱᱮᱡ ᱥᱮᱨᱮᱧ ᱟᱵᱚ ᱦᱚᱲ ᱵᱚᱱ ᱦᱤᱡᱩᱜ ᱠᱟᱹᱱᱟᱹᱧ, ᱦᱤᱡᱩᱜ ᱠᱟᱹᱱᱟᱹᱧ, ᱦᱮᱸ, ᱦᱤᱡᱩᱜ ᱠᱟᱹᱱᱟᱹᱧ᱾ ᱟᱫᱚ ᱚᱱᱠᱟ ᱠᱟᱛᱮ ᱤᱭᱟᱹᱭᱮᱱᱟ ᱥᱟᱹᱨᱤ ᱥᱟᱹᱨᱤ᱾ ᱟᱫᱚ ᱛᱚᱠᱷᱚᱱ ᱢᱮᱱ ᱠᱮᱫᱟ ᱪᱮᱫ, ᱵᱟᱥ, ᱛᱟᱨ ᱫᱚᱥᱟᱨ ᱦᱤᱞᱳᱜ ᱫᱚ ᱥᱟᱱᱟᱢ ᱜᱤᱫᱽᱨᱟᱹ ᱠᱚ ᱨᱩᱣᱟᱹᱭᱮᱱᱟ᱾ ᱟᱪᱪᱷᱟ᱾ ᱨᱩᱣᱟᱹᱭᱮᱱᱟ ᱠᱚ᱾ ᱟᱫᱚ ᱥᱮᱫᱟᱭ ᱨᱮᱱ ᱦᱟᱲᱟᱢ ᱦᱚᱲ ᱛᱚ, ᱟᱞᱚᱯᱮ ᱤᱭᱟᱹ ᱵᱟᱲᱟᱭᱟ, ᱨᱩᱣᱟᱹᱜ ᱠᱚ ᱜᱤᱫᱽᱨᱟᱹ᱾ ᱮᱠ ᱠᱟᱡᱽ ᱯᱮ, ᱛᱤᱱᱟᱹᱜ ᱢᱚᱬᱮ ᱦᱚᱲ ᱥᱮ ᱪᱷᱚ ᱡᱚᱱᱟ, ᱟᱡ ᱜᱚ, ᱟᱡ ᱵᱟᱵᱟ ᱠᱚ ᱢᱮᱛᱟᱜ ᱠᱚᱣᱟ, ᱴᱷᱤᱠ ᱛᱮ ᱪᱟᱞᱟᱜ ᱯᱮ᱾ ᱟᱨ ᱛᱷᱟᱹᱨᱤ ᱠᱚ ᱤᱭᱟᱹᱭ ᱯᱮ, ᱛᱚᱣᱟ ᱠᱚ, ᱜᱟᱹᱭ ᱠᱚᱠᱚ ᱛᱟᱦᱮᱸ ᱠᱟᱱᱟ, ᱞᱟᱹᱭᱮᱫ ᱠᱟᱱ, ᱛᱚᱣᱟ ᱠᱚ ᱫᱩᱦᱟᱹᱣ ᱠᱮᱫᱟ᱾ ᱟᱨ ᱛᱟᱵᱮᱱ ᱚᱲᱟᱜ ᱨᱮᱦᱚᱸ ᱠᱚ ᱩᱱ ᱡᱚᱠᱷᱟᱡ ᱫᱚᱠᱚ ᱛᱟᱦᱮᱸ ᱠᱟᱱᱟ, ᱦᱳᱲᱳ ᱛᱮᱠᱚ ᱵᱚᱫᱚᱞᱮᱫ ᱛᱟᱦᱮᱱᱟ ᱛᱟᱵᱮᱱ᱾ ᱟᱨ ᱜᱩᱲ ᱠᱚ ᱠᱤᱨᱤᱧ ᱠᱮᱫᱟ ᱟᱨ ᱠᱚ ᱪᱟᱞᱟᱣ ᱮᱱᱟ᱾ ᱟᱫᱚ ᱪᱟᱞᱟᱣ ᱠᱟᱛᱮᱫ ᱠᱚ ᱚᱱᱟ ᱠᱚ ᱛᱚᱣᱟ ᱠᱚᱠᱚ ᱫᱩᱞ ᱵᱟᱲᱟ ᱠᱮᱫᱟ᱾ ᱛᱚᱣᱟ ᱠᱚ ᱫᱩᱞ ᱵᱟᱲᱟ ᱠᱟᱛᱮᱫ, "ᱢᱟ ᱜᱚᱜᱚ, ᱟᱢ ᱫᱚ ᱠᱟᱭ ᱪᱮᱫ ᱞᱮᱠᱟ ᱪᱚᱠᱚ ᱤᱭᱟᱹ ᱞᱮᱫ ᱜᱤᱫᱽᱨᱟᱹ, ᱱᱚᱜᱼᱚᱭ ᱦᱚᱞᱟ ᱠᱚ ᱵᱚᱸᱜᱟᱣᱟᱜ ᱢᱮ ᱛᱟᱦᱮᱱ, ᱚᱱᱟ ᱠᱟᱹᱭ ᱠᱟᱫᱟ ᱠᱚ, ᱡᱟᱦᱟᱸ ᱠᱚ ᱨᱩᱣᱟᱹᱜ ᱠᱟᱱᱟ, ᱢᱚᱡᱽ ᱠᱟᱠᱚ ᱛᱟᱞᱮ ᱢᱮ", ᱵᱚᱞᱮ᱾ ᱩᱱᱠᱩ ᱢᱚᱬᱮ ᱦᱚᱲ ᱜᱮᱠᱚ ᱡᱚᱦᱟᱨ ᱠᱮᱫᱟ᱾ ᱦᱮᱸ, ᱟᱫᱚ ᱡᱚᱦᱟᱨ ᱵᱟᱲᱟ ᱠᱟᱛᱮ ᱠᱚ ᱦᱮᱡ ᱮᱱᱟ ᱚᱲᱟᱜ᱾ ᱦᱮᱡ ᱠᱟᱛᱮ ᱟᱫᱚ ᱜᱤᱛᱤᱡ ᱟᱠᱟᱱᱟ ᱜᱤᱫᱽᱨᱟᱹ ᱢᱟ᱾ ᱟᱫᱚ ᱠᱚ ᱤᱭᱟᱹᱭᱮᱱᱟ ᱟᱨ ᱚᱱᱟ ᱠᱚ ᱛᱷᱚᱲᱟ ᱛᱷᱚᱲᱟ ᱵᱟᱛᱟᱥᱟ, ᱚᱱᱟ ᱛᱟᱵᱮᱱ ᱠᱚ ᱮᱢᱟᱜ ᱠᱚᱣᱟ᱾ ᱮᱢᱟᱜ ᱠᱚᱣᱟ᱾ ᱮᱢ ᱠᱟᱛᱮ ᱠᱚ ᱡᱟᱹᱯᱤᱫ ᱠᱮᱫᱟ᱾ ᱟᱫᱚ ᱧᱤᱫᱟᱹᱭᱮᱱᱟ᱾ ᱫᱚᱥᱟᱨ ᱦᱤᱞᱳᱜ ᱫᱚᱠᱚ ᱵᱮᱨᱮᱫ ᱮᱱᱟ, ᱡᱮᱢᱚᱱ ᱠᱚ ᱵᱮᱨᱮᱫ ᱠᱟᱱ ᱛᱟᱦᱮᱱᱟ, ᱛᱮᱢᱱᱤ ᱠᱚ ᱪᱟᱞᱟᱣ ᱵᱚᱞᱟᱭᱮᱫᱟ᱾ ᱟᱪᱪᱷᱟ, ᱡᱚᱛᱚ ᱠᱚ ᱱᱟᱯᱟᱭᱮᱱᱟ᱾ ᱡᱚᱛᱚ ᱱᱟᱯᱟᱭᱮᱱᱟ ᱠᱚ᱾ ᱟᱪᱪᱷᱟ, ᱟᱪᱪᱷᱟ᱾ ᱟᱫᱚ ᱱᱟᱯᱟᱭᱮᱱ ᱠᱷᱟᱡ ᱠᱚ ᱵᱟᱥ, ᱟᱫᱚ ᱠᱚ ᱢᱮᱱᱫᱟ, "ᱢᱟ ᱴᱷᱤᱠ ᱜᱮᱭᱟ, ᱟᱫᱚ ᱱᱩᱭ ᱜᱚᱜᱚ ᱫᱚ ᱟᱞᱚᱯᱮ ᱤᱭᱟᱹᱭᱮᱭᱟ, ᱱᱚᱜᱼᱚ ᱱᱚᱝᱠᱟ ᱵᱮᱯᱟᱨ᱾ ᱱᱩᱭ ᱫᱚ ᱟᱵᱚ ᱛᱟᱞᱟᱨᱮᱱ ᱠᱟᱱᱟ, ᱟᱵᱚ ᱥᱚᱵ ᱥᱚᱢᱚᱭ ᱦᱮᱡ ᱟᱵᱚᱱᱟ, ᱟᱵᱚ ᱫᱚ ᱵᱟᱵᱚᱱ ᱵᱩᱡᱮᱭᱟ ᱪᱮᱫ ᱜᱚᱜᱚᱭ ᱦᱮᱡ ᱟᱠᱟᱱᱟ᱾ ᱟᱨ ᱡᱟᱦᱟᱸ ᱠᱟᱛᱷᱟᱢ ᱞᱟᱹᱭ ᱠᱮᱫ, ᱚᱱᱟ ᱟᱫᱚ ᱱᱚᱜᱼᱚᱭ ᱛᱚ ᱥᱚᱨᱦᱟᱭ ᱦᱟᱸᱜ ᱦᱤᱡᱩᱜᱼᱟ᱾ ᱟᱫᱚ ᱥᱚᱨᱦᱟᱭ ᱨᱮ ᱮᱢᱚᱱ ᱟᱛᱳ ᱠᱟᱱᱟ, ᱡᱟᱦᱟᱸ ᱟᱛᱳ ᱨᱮᱜᱮ ᱤᱭᱟᱹ, ᱨᱟᱹᱥᱠᱟᱹ ᱜᱮ ᱮᱛᱚᱭ ᱦᱮᱡ ᱞᱮᱱᱠᱷᱟᱱ, ᱢᱟᱱᱮ ᱥᱤᱧᱚᱜ, ᱢᱟᱱᱮ ᱥᱮᱛᱟᱜᱚᱜ ᱠᱟᱱᱟ ᱥᱮ ᱧᱤᱫᱟᱹ, ᱛᱤᱱᱟᱹᱜ ᱮᱱᱮᱡ ᱛᱮᱜᱮ ᱢᱮᱱᱟᱭᱟ᱾ ᱦᱮᱸ, ᱦᱮᱸ, ᱚᱠᱚᱭ ᱟᱡ ᱨᱮᱱ ᱚᱲᱟᱜ ᱦᱚᱲ ᱦᱚᱸ ᱵᱟᱭ ᱢᱮᱛᱟᱭ ᱠᱟᱱᱟ, "ᱫᱮᱞᱟᱝ᱾" ᱦᱮᱸ, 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 ᱢᱟᱱᱮ ᱮᱱᱮᱡ, ᱮᱱᱮᱡ, ᱮᱱᱮᱡ ᱩᱱᱤ ᱜᱚᱜᱚᱭ ᱛᱟᱦᱮᱱ ᱵᱷᱳᱨ᱾ ᱛᱟᱦᱮᱱ ᱵᱷᱳᱨ, ᱟᱨ ᱜᱚᱜᱚᱭ ᱡᱚᱠᱷᱚᱱᱮ ᱫᱟᱹᱲ ᱠᱮᱫ ᱜᱮ, ᱟᱫᱚᱭ ᱢᱮᱱᱫᱟ, "ᱮ ᱵᱟᱹᱵᱩ, ᱟᱡ ᱵᱟ, ᱫᱮᱞᱟᱝ ᱛᱚ, ᱨᱟᱵᱟᱝ ᱠᱟᱱᱟ ᱥᱮ ᱤᱭᱟᱹᱜ ᱠᱟᱱᱟ", ᱱᱚᱝᱠᱟ ᱠᱟᱛᱮ ᱠᱚ ᱤᱭᱟᱹᱜ ᱠᱟᱱ ᱛᱟᱦᱮᱸᱫ᱾ ᱟᱫᱚ ᱚᱱᱠᱟ ᱜᱮ ᱵᱟᱯᱞᱟ ᱨᱮᱦᱚᱸ ᱡᱩᱫᱤ ᱦᱤᱡᱩᱜ, ᱛᱟᱦᱞᱮ ᱮᱠᱫᱚᱢ ᱚᱱᱠᱟ ᱮᱱᱮᱡ ᱟᱸᱜᱟ ᱜᱮ ᱩᱱᱤ ᱛᱟᱦᱮᱱ ᱵᱷᱳᱨ᱾ ᱟᱨ ᱩᱱᱤ ᱫᱟᱹᱲ ᱠᱮᱫ ᱥᱮ, ᱟᱪᱪᱷᱟ, ᱟᱪᱪᱷᱟ᱾ ᱟᱫᱚ ᱵᱟᱹᱭ ᱵᱟᱹᱭ ᱛᱮᱠᱚ, "ᱤᱧ ᱚᱲᱟᱜ ᱤᱧ ᱪᱟᱞᱟᱜᱼᱟ", ᱩᱱᱤ ᱦᱚᱸᱭ ᱢᱮᱱᱟ, "ᱤᱧ ᱦᱚᱸᱧ ᱪᱟᱞᱟᱜᱼᱟ", ᱱᱚᱝᱠᱟ ᱠᱟᱛᱮ ᱢᱟᱹᱫᱟᱹᱲᱤᱭᱟᱹ ᱦᱚᱸᱠᱚ ᱫᱟᱹᱲᱟ, ᱱᱟᱪᱚᱱᱤᱭᱟᱹ ᱦᱚᱸᱠᱚ ᱫᱟᱹᱲᱟ᱾ ᱱᱚᱣᱟ ᱫᱚ ᱥᱟᱹᱨᱤ ᱠᱟᱛᱷᱟ᱾ ᱟᱫᱚ ᱥᱩᱫᱷᱩ ᱱᱚᱣᱟ ᱟᱞᱮ ᱵᱟᱝᱞᱟ ᱯᱟᱲᱟ ᱨᱮᱫᱚ ᱥᱩᱫᱷᱩ ᱵᱟᱝ, ᱱᱚᱣᱟ ᱫᱚ 12ᱴᱤ ᱯᱟᱲᱟ ᱨᱮᱜᱮ ᱚᱱᱠᱟᱱᱟ, ᱟᱭᱟᱝ ᱨᱟᱪᱟ ᱨᱮ᱾ ᱟᱪᱪᱷᱟ᱾ ᱟᱞᱮ ᱞᱮ ᱫᱚᱦᱚᱭᱟ, ᱢᱮᱱᱫᱟ ᱚᱱᱠᱟ ᱜᱮ᱾ ᱚᱱᱟᱨᱮ ᱢᱮᱱᱫᱟ, "ᱮᱭᱟ, ᱟᱯᱮ ᱢᱟᱯᱮ ᱦᱚᱞᱟ ᱟᱞᱮ ᱦᱚᱸᱞᱮ ᱟᱸᱜᱟᱣ ᱠᱟᱫᱟ᱾" ᱩᱱᱠᱩ ᱠᱚ ᱢᱮᱱᱟ, "ᱮᱭᱟ, ᱟᱯᱮ ᱫᱚ", ᱢᱮᱱ, ᱫᱩᱨ ᱵᱟᱹᱨᱭᱟᱹᱛ ᱠᱚ ᱦᱮᱡ ᱮᱱᱟ, ᱮᱠᱫᱚᱢ ᱟᱸᱜᱟ ᱩᱛᱟᱹᱨ᱾ ᱚᱱᱮ ᱚᱱᱠᱟ᱾ ᱟᱫᱚ ᱵᱟᱯᱞᱟ ᱨᱮᱱᱟᱜ᱾ ᱦᱮᱸ, ᱟᱫᱚ ᱱᱚᱜᱼᱚᱭ ᱡᱮ ᱢᱤᱫᱴᱮᱡ ᱟᱨᱦᱚᱸ ᱧᱮᱞᱮᱫ ᱛᱟᱵᱚᱱᱟ, ᱢᱟᱱᱮ, ᱟᱸᱡᱚᱢ ᱮᱱᱟ ᱡᱟᱦᱟᱸ ᱠᱟᱛᱷᱟ, ᱚᱱᱟ ᱫᱚ ᱦᱩᱭᱱᱟ, ᱱᱚᱰᱮᱱ ᱠᱚ ᱡᱟᱦᱟᱸ ᱟᱵᱚᱨᱮᱱ ᱵᱚᱸᱜᱟ ᱵᱩᱨᱩ, ᱡᱚᱠᱷᱚᱱ ᱵᱚᱱ ᱯᱚᱨᱚᱵᱽ ᱨᱮᱵᱚᱱ ᱵᱚᱸᱜᱟᱜᱼᱟ, ᱩᱱ ᱨᱮᱦᱚᱸ ᱵᱟᱝᱢᱟ ᱩᱱᱤ ᱦᱟᱯᱲᱟᱢ ᱠᱚ ᱥᱟᱶᱛᱮ ᱵᱚᱱ ᱫᱤᱥᱟᱹᱭᱮ ᱠᱟᱱᱟ᱾ ᱟᱨ ᱡᱟᱦᱟᱸ ᱜᱮ ᱥᱤᱢᱟᱹ ᱠᱚᱨᱮ ᱦᱚᱸᱵᱚᱱ ᱵᱚᱸᱜᱟᱜ ᱠᱟᱱᱟ, ᱵᱟᱝᱢᱟ ᱩᱱ ᱥᱚᱢᱚᱭ ᱦᱚᱸ ᱩᱱᱤ ᱵᱚᱱ ᱫᱤᱥᱟᱹᱭᱮ ᱠᱟᱱᱟ᱾ ᱟᱫᱚ ᱱᱚᱜᱼᱚ ᱱᱚᱣᱟ ᱵᱟᱠᱷᱨᱟ ᱛᱮ ᱛᱷᱚᱲᱟ ᱞᱟᱹᱭ ᱛᱟᱵᱚᱱ ᱢᱮ᱾ ᱦᱮᱸ, ᱚᱱᱟ ᱵᱟᱠᱷᱨᱟ᱾ ᱟᱫᱚ ᱚᱱᱠᱟ ᱜᱮ, ᱟᱫᱚ ᱡᱚᱠᱷᱚᱱ ᱜᱮ ᱤᱭᱟᱹ ᱨᱮᱦᱚᱸ ᱟᱞᱮ ᱡᱟᱦᱮᱨ ᱨᱮᱵᱚᱱ ᱵᱚᱸᱜᱟᱭᱟ, ᱥᱮ ᱡᱟᱦᱮᱨ ᱨᱮᱵᱚᱱ ᱤᱭᱟᱹ ᱠᱚᱣᱟ, ᱞᱟᱥᱴ ᱨᱮᱫᱚ ᱜᱟᱹᱜᱩᱨ ᱜᱩᱞᱩ ᱞᱮ ᱧᱩᱢᱮ ᱜᱮᱭᱟ᱾ ᱧᱩᱢᱮ ᱜᱮᱭᱟ᱾ ᱟᱪᱪᱷᱟ, ᱟᱪᱪᱷᱟ᱾ ᱧᱩᱢᱮ ᱜᱮᱭᱟ᱾ ᱟᱫᱚ ᱩᱱᱤ ᱫᱚ ᱪᱮᱫ ᱵᱚᱱ ᱫᱟᱲᱮᱭᱟᱭ ᱠᱟᱱᱟ? ᱫᱟᱲᱮ ᱥᱟᱹᱠᱮᱛ ᱪᱮᱫ ᱵᱚᱱ ᱮᱢᱟᱭ ᱠᱟᱱᱟ? ᱥᱟᱹᱠᱮᱛ᱾ ᱟᱫᱚ ᱟᱞᱮ ᱫᱚ ᱪᱮᱫ ᱞᱮᱠᱟ, ᱱᱚᱜᱼᱚᱭ ᱵᱟᱝ ᱠᱚ ᱢᱮᱱᱟ, ᱟᱞᱮ ᱫᱚ ᱱᱚᱰᱮ ᱥᱟᱹᱠᱮᱛ ᱟᱞᱮ, ᱱᱚᱜᱼᱚᱭ ᱜᱚᱨᱚᱢ ᱫᱤᱱ ᱦᱤᱡᱩᱜ ᱠᱟᱱᱟ, ᱢᱟ ᱤᱭᱟᱹ ᱵᱟᱲᱟ ᱠᱟᱛᱮ ᱱᱟᱭᱠᱮ ᱵᱟᱵᱟ ᱡᱚᱦᱟᱨ ᱠᱟᱛᱟ ᱵᱚᱱ ᱢᱮ, ᱚᱱᱟ ᱢᱟᱨᱟᱝ ᱤᱭᱟᱹ ᱵᱚᱥᱚᱱᱛᱚ ᱨᱳᱜᱽ᱾ ᱟᱪᱪᱷᱟ᱾ ᱚᱱᱟ ᱫᱚ ᱩᱱ ᱡᱚᱠᱷᱟᱡ ᱢᱮᱱᱫᱟ, ᱟᱞᱚ ᱟᱞᱮ ᱥᱮᱫ ᱫᱚ ᱦᱤᱡᱩᱜ ᱢᱟ᱾ ᱦᱤᱡᱩᱜ ᱢᱟ, ᱟᱞᱮ ᱠᱩᱞᱦᱤ ᱨᱮᱫᱚ ᱟᱞᱚ ᱦᱩᱭᱩᱜ ᱢᱟ᱾ ᱟᱢᱟᱝ ᱫᱚ ᱚᱱᱟ ᱫᱚᱞᱮ ᱮᱢ ᱠᱟᱛᱟᱢᱟ᱾ ᱟᱫᱚ ᱢᱤᱫᱴᱟᱝ ᱯᱳᱲ ᱵᱷᱟᱴᱟ ᱞᱮ ᱟᱹᱜᱩᱭᱟ᱾ ᱟᱪᱪᱷᱟ᱾ ᱟᱨ ᱚᱱᱠᱟ ᱠᱷᱤᱪᱩᱲᱤᱭ ᱫᱟᱠᱚ ᱱᱮᱛᱟᱨ ᱫᱚᱞᱮ᱾ ᱟᱪᱪᱷᱟ, ᱟᱪᱪᱷᱟ᱾ ᱠᱷᱤᱪᱩᱲᱤᱭᱮᱫᱟ, ᱵᱟᱠᱷᱟᱡ ᱫᱚ ᱞᱟᱦᱟ ᱫᱚ ᱡᱤᱞ ᱠᱟᱛᱮ ᱜᱮ ᱵᱟᱨ ᱠᱩᱴᱤ ᱠᱟᱛᱮ ᱠᱚ ᱦᱟᱹᱴᱤᱧᱮᱫ ᱛᱟᱦᱮᱸᱫ᱾ ᱦᱟᱹᱴᱤᱧᱮᱫ ᱛᱟᱦᱮᱱᱟ, ᱦᱮᱸ, ᱦᱮᱸ᱾ ᱟᱫᱚ ᱱᱚᱣᱟ ᱫᱚ ᱚᱱᱟ ᱵᱟᱠᱷᱨᱟ ᱛᱮ, ᱟᱫᱚ ᱥᱟᱹᱨᱤ ᱥᱟᱹᱨᱤ ᱜᱮ ᱟᱫᱚ ᱵᱟᱝ ᱧᱟᱢᱟ ᱵᱚᱱᱟ᱾ ᱟᱨ ᱚᱱᱠᱟ ᱠᱟᱛᱮ ᱱᱚᱣᱟ ᱦᱩᱭᱮᱱᱟ᱾ ᱟᱫᱚ ᱱᱮᱥ ᱫᱚ ᱵᱟᱝ ᱧᱟᱢ ᱟᱠᱟᱫ ᱵᱚᱱᱟ, ᱢᱟ ᱟᱫᱚ ᱪᱟᱵᱟᱭᱮᱱᱟ᱾ ᱱᱤᱛᱚᱜ ᱫᱚ ᱫᱟᱜ ᱴᱷᱟᱱᱰᱟ ᱠᱮᱫᱟ, ᱫᱮᱱ ᱪᱟᱸᱫᱟ ᱯᱟᱪᱟ ᱠᱮᱫᱟᱞᱮ᱾ ᱦᱮᱸ, ᱦᱮᱸ, ᱦᱮᱸ᱾ 1 ᱴᱟᱠᱟ, 2 ᱴᱟᱠᱟ, ᱡᱟᱨ ᱡᱮᱢᱚᱱ ᱱᱮᱛᱟᱨ ᱫᱚ ᱦᱩᱭᱮᱱᱟ᱾ ᱱᱮᱛᱟᱨ ᱤᱱᱟᱹ ᱜᱟᱱ ᱫᱚ 4 ᱴᱟᱠᱟ, 5 ᱴᱟᱠᱟ ᱛᱮᱜᱮ ᱢᱮᱨᱚᱢᱮ ᱧᱟᱢᱚᱜ ᱠᱟᱱ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱚᱱᱠᱟ ᱠᱟᱛᱮ ᱞᱮ ᱵᱚᱸᱜᱟᱭᱮ ᱠᱟᱱ ᱛᱟᱦᱮᱱᱟ᱾ ᱟᱨ ᱵᱚᱸᱜᱟ ᱠᱟᱛᱮ ᱚᱱᱟ ᱪᱟᱠᱷᱱᱟ ᱵᱟᱠᱷᱟᱡ ᱥᱩᱲᱟᱹ, ᱱᱮᱛᱟᱨ ᱫᱚᱠᱚ ᱜᱤᱫᱽᱨᱟᱹ ᱠᱚ ᱮᱰᱩᱠᱮᱴᱮᱰ ᱧᱚᱜ ᱮᱱᱟ, ᱫᱮᱱ ᱥᱩᱲᱟᱹᱭ ᱢᱮ, ᱟᱨ ᱡᱚᱛᱚ ᱦᱚᱲ ᱠᱚ ᱯᱨᱚᱥᱟᱫ ᱞᱮᱠᱟ ᱠᱚ ᱡᱚᱢᱟ᱾ ᱡᱚᱢᱟ, ᱦᱮᱸ, ᱦᱮᱸ᱾ ᱮᱭ ᱟᱨ ᱪᱮᱫ᱾ ᱦᱮᱸ᱾ ᱟᱫᱚ ᱱᱤᱛ ᱫᱚ ᱱᱚᱣᱟ ᱢᱟᱱᱮ ᱵᱚᱸᱜᱟ ᱵᱩᱨᱩ ᱠᱟᱛᱷᱟᱧ ᱢᱮᱱᱟ, ᱡᱚᱠᱷᱚᱱ ᱟᱵᱚᱨᱮᱱ ᱜᱚᱜᱚ ᱠᱟᱱᱟᱭ, ᱱᱤᱭᱟᱹ ᱢᱟ ᱟᱢ ᱞᱟᱹᱭ ᱠᱮᱫ ᱛᱟᱵᱚᱱᱟ, ᱟᱨᱚ ᱥᱟᱱᱛᱤ ᱥᱟᱢᱤᱛᱤ ᱨᱮᱱ ᱠᱚᱲᱟ ᱠᱚᱠᱚ ᱞᱟᱹᱭ ᱠᱮᱫᱟ, ᱥᱮ ᱱᱚᱝᱠᱟ ᱵᱩᱡᱽ ᱮᱱᱟ ᱵᱚᱞᱮ ᱵᱟᱝᱢᱟ ᱚᱸᱰᱮ ᱜᱮ ᱯᱟᱥᱮ ᱵᱩᱴ ᱠᱩᱞᱦᱤ ᱢᱮᱱᱟᱜᱼᱟ, ᱩᱱᱠᱩ ᱨᱮᱱ ᱦᱚᱸ ᱵᱟᱝᱢᱟ ᱵᱚᱸᱜᱟ ᱠᱟᱱᱟᱭ, ᱜᱚᱱᱮᱥ ᱢᱩᱨᱢᱩ, ᱩᱱᱠᱩ ᱨᱮᱱ ᱦᱟᱯᱲᱟᱢ ᱠᱚᱠᱚ ᱮᱱᱛᱮᱱ ᱠᱚ ᱵᱚᱸᱜᱟ ᱵᱩᱨᱩ ᱞᱮᱫᱮᱭᱟ᱾ ᱟᱫᱚ ᱥᱟᱹᱨᱤ ᱜᱮ ᱢᱟᱱᱮ ᱩᱱᱤ ᱵᱚᱸᱜᱟ ᱫᱚ ᱪᱮᱫ ᱩᱱᱠᱩ ᱨᱮᱱᱮ ᱛᱟᱦᱮᱸ ᱞᱮᱱᱟ? ᱟᱢ ᱪᱮᱫ ᱞᱮᱠᱟᱢ ᱟᱸᱡᱚᱢ ᱵᱟᱲᱟ ᱟᱠᱟᱫᱟ? ᱮᱠᱫᱚᱢ ᱩᱱᱠᱩ ᱨᱮᱱ ᱜᱮ᱾ ᱟᱪᱪᱷᱟ, ᱟᱫᱚ ᱩᱱᱠᱩ ᱫᱚ ᱛᱤᱱᱟᱹᱜ ᱯᱤᱲᱦᱤ ᱜᱟᱱ ᱦᱩᱭᱱᱟ ᱡᱮ ᱵᱚᱞᱮ? ᱫᱚ ᱟᱞᱮ ᱫᱚᱞᱮ ᱫᱤᱥᱟᱹᱭᱟ, ᱵᱟᱨ ᱯᱮ ᱯᱤᱲᱦᱤ ᱞᱮ ᱫᱤᱥᱟᱹᱭᱟ ᱤᱧ ᱫᱚ᱾ ᱦᱮᱸ, ᱦᱮᱸ᱾ ᱛᱟᱨ ᱞᱟᱦᱟ ᱨᱮᱦᱚᱸ ᱠᱚ ᱛᱟᱦᱮᱸ ᱠᱟᱱ ᱜᱮᱭᱟ᱾ ᱟᱪᱪᱷᱟ, ᱟᱪᱪᱷᱟ᱾ ᱟᱫᱚ ᱩᱱᱤ ᱛᱟᱨ ᱚᱱᱟᱜᱮ ᱟᱞᱮ ᱦᱚᱸᱞᱮ ᱤᱭᱟᱹ ᱠᱟᱫᱟ, ᱜᱚᱴᱟᱣ ᱠᱟᱫᱮᱭᱟ᱾ ᱟᱫᱚ ᱟᱞᱮ ᱫᱚᱞᱮ ᱵᱟᱝᱞᱟ ᱯᱟᱲᱟ ᱥᱟᱺᱜᱤᱧ ᱜᱮᱭᱟᱞᱮ, ᱡᱳᱨ ᱰᱟᱸᱜᱟ ᱞᱮ ᱥᱟᱺᱜᱤᱧ ᱜᱮᱭᱟ, ᱩᱱᱠᱩ ᱫᱚ ᱵᱟᱝ᱾ ᱟᱫᱚ ᱚᱸᱰᱮ ᱜᱩᱨᱩ ᱵᱟᱵᱟ ᱠᱚ ᱛᱟᱦᱮᱸ ᱠᱟᱱᱟ᱾ ᱯᱮᱭᱟ, ᱦᱮᱸ, ᱯᱮᱭᱟ ᱞᱮᱠᱟᱜᱮ ᱡᱟᱱ ᱜᱩᱨᱩ ᱞᱮᱠᱟ ᱠᱚ ᱛᱟᱦᱮᱸ ᱠᱟᱱᱟ᱾ ᱟᱪᱪᱷᱟ, ᱩᱱᱠᱩ ᱠᱚᱫᱚ ᱠᱚ ᱵᱚᱸᱜᱟ ᱛᱟᱞᱟᱣ ᱠᱟᱱᱟ᱾ ᱟᱪᱪᱷᱟ, ᱟᱪᱪᱷᱟ᱾ ᱩᱱᱠᱩ ᱠᱚᱣᱟᱜ ᱧᱩᱛᱩᱢ, ᱟᱫᱚ ᱡᱟᱦᱟᱸᱭᱮ ᱵᱚᱸᱜᱟᱭᱮᱫ ᱛᱟᱦᱮᱱᱟ, ᱩᱱᱤ ᱨᱮᱱ ᱟᱭᱳ ᱦᱚᱲ ᱫᱚ ᱢᱚᱝᱜᱚᱞᱤ ᱢᱤᱡᱷᱟᱱ᱾ ᱟᱪᱪᱷᱟ᱾ ᱟᱭᱟᱝ ᱧᱩᱛᱩᱢ ᱫᱚ, ᱟᱭᱳ ᱦᱚᱲᱟᱜ ᱧᱩᱛᱩᱢ, ᱥᱮᱛᱟᱜ ᱨᱮ ᱵᱮᱨᱮᱫ ᱠᱟᱛᱮ ᱚᱱᱟ ᱛᱷᱟᱱ ᱡᱟᱦᱟᱸ ᱴᱷᱮᱡ ᱤᱭᱟᱹ ᱵᱟᱹᱱᱩᱜᱼᱟ, ᱚᱸᱰᱮ ᱢᱟᱹᱰᱳᱞᱤ ᱦᱚᱴᱚ ᱠᱟᱜ ᱠᱟᱱ ᱛᱟᱦᱮᱱᱟ᱾ ᱟᱨ ᱢᱟᱹᱰᱳᱞᱤ ᱠᱟᱛᱮ ᱤᱭᱟᱹ, ᱟᱨ ᱩᱱᱤ ᱨᱮᱱ ᱵᱟᱵᱟ ᱦᱚᱲ ᱫᱚ ᱡᱷᱚᱫᱮ ᱢᱟᱹᱡᱷᱤ ᱠᱚ ᱢᱮᱛᱟᱭ ᱠᱟᱱ ᱛᱟᱦᱮᱱᱟ᱾ ᱟᱪᱪᱷᱟ᱾ ᱩᱱᱤ ᱫᱚ ᱡᱷᱚᱫᱮ ᱢᱟᱹᱡᱷᱤ, ᱩᱱᱤ ᱨᱮᱱ ᱟᱭᱳ ᱦᱚᱲ ᱢᱚᱝᱜᱚᱞᱤ ᱢᱤᱡᱷᱟᱱ᱾ ᱟᱪᱪᱷᱟ, ᱟᱪᱪᱷᱟ᱾ ᱟᱫᱚ ᱱᱚᱜᱼᱚᱭ ᱯᱚᱨᱚᱵᱽ ᱨᱮᱦᱚᱸ ᱩᱱᱠᱤᱱ ᱠᱤᱱ, ᱟᱹᱠᱤᱱᱟᱜ ᱠᱤᱱ ᱚᱱᱠᱟ ᱠᱤᱱ ᱯᱩᱡᱟᱹᱭ ᱜᱮᱭᱟ᱾ ᱯᱟᱣᱨᱟ ᱦᱚᱸᱠᱤᱱ ᱯᱩᱡᱟᱹ ᱠᱚᱜᱮ ᱜᱮᱭᱟ᱾ ᱟᱪᱪᱷᱟ, ᱟᱪᱪᱷᱟ᱾ ᱟᱨ ᱥᱤᱢ ᱦᱚᱸᱭ ᱯᱩᱡᱟᱹᱭᱮᱫ ᱠᱚ ᱛᱟᱦᱮᱱ ᱜᱮᱭᱟ᱾ ᱟᱪᱪᱷᱟ, ᱟᱪᱪᱷᱟ᱾ ᱱᱚᱝᱠᱟ ᱞᱮᱠᱟ ᱠᱟᱛᱮ᱾ ᱟᱫᱚ ᱩᱱᱤ ᱜᱮ ᱟᱞᱮ ᱫᱚᱞᱮ ᱵᱟᱲᱟᱭᱟ, ᱩᱱᱠᱩ ᱨᱮᱱ ᱠᱟᱱᱟᱭ, ᱢᱩᱨᱢᱩ ᱠᱟᱱᱟᱭ᱾ ᱦᱮᱸ, ᱦᱮᱸ, ᱦᱮᱸ᱾ ᱡᱟᱹᱛᱤ ᱫᱚᱭ ᱢᱩᱨᱢᱩ ᱠᱟᱱᱟ᱾ ᱟᱫᱚ ᱩᱱᱤ ᱜᱮ ᱯᱩᱡᱟᱹᱭᱮᱫ ᱛᱟᱦᱮᱱᱟ, ᱩᱱᱤ ᱯᱩᱡᱟᱹ, ᱯᱩᱡᱟᱹ᱾ ᱟᱫᱚ ᱱᱚᱝᱠᱟᱭᱮᱱᱟ, ᱥᱮᱫᱟᱭ ᱦᱟᱯᱲᱟᱢ ᱠᱚᱠᱚ ᱞᱟᱹᱭᱟ, ᱩᱱᱠᱩ ᱨᱮᱱ ᱵᱚᱝᱥᱚᱜᱚᱛᱚ, ᱱᱚᱝᱠᱟ ᱯᱩᱡᱟᱹ ᱯᱩᱡᱟᱹ, ᱟᱫᱚ ᱟᱵᱚ ᱫᱚ ᱵᱟᱢ ᱵᱟᱲᱟᱭ ᱫᱚ, ᱱᱮ ᱥᱮᱫᱤᱱ ᱤᱧ ᱞᱟᱦᱟ ᱢᱟᱲᱟᱝ ᱤᱧ ᱞᱟᱹᱭ ᱠᱮᱫ, ᱡᱟᱦᱟᱸ ᱧᱩᱭᱟᱵᱚᱱ, ᱦᱟᱺᱰᱤ ᱠᱚᱵᱚᱱ ᱧᱩᱭᱟ ᱥᱚᱨᱦᱟᱭ ᱨᱮ, ᱦᱟᱱᱟ ᱱᱟᱣᱟ, ᱱᱚᱣᱟ ᱠᱚᱠᱚ ᱞᱟᱹᱭᱟ᱾ ᱟᱫᱚ ᱮᱠᱟᱞ ᱛᱮ ᱩᱱᱠᱩ ᱵᱩᱴ ᱯᱟᱲᱟ ᱨᱮᱱ ᱠᱟᱱ ᱜᱮᱭᱟᱭ᱾ ᱟᱪᱪᱷᱟ, ᱟᱪᱪᱷᱟ, ᱟᱪᱪᱷᱟ᱾ ᱵᱩᱡᱽ ᱫᱟᱢ? ᱟᱫᱚ 12 ᱯᱟᱲᱟ ᱞᱮ ᱠᱚ ᱤᱭᱟᱹᱣ ᱠᱟᱫᱟ᱾ ᱤᱭᱟᱹᱣ ᱠᱟᱫᱟ, ᱦᱮᱸ, ᱦᱮᱸ᱾ ᱟᱞᱮ ᱫᱚ 12 ᱯᱟᱲᱟ ᱜᱮᱞᱮ ᱡᱚᱦᱟᱨᱟ᱾ ᱟᱨ 12 ᱯᱟᱲᱟ ᱜᱮᱠᱚ ᱢᱮᱱᱟ ᱟᱵᱚᱨᱮᱱ ᱠᱟᱱ ᱜᱮᱭᱟᱭ᱾ ᱟᱪᱪᱷᱟ, ᱟᱪᱪᱷᱟ, ᱟᱨ ᱥᱟᱱᱟᱢ ᱟᱛᱳ ᱨᱮᱜᱮ ᱮᱱᱮᱡ ᱥᱮᱨᱮᱧ ᱨᱮᱱᱟᱜ ᱢᱟ ᱚᱱᱠᱟ ᱜᱮ᱾ ᱚᱱᱠᱟ ᱜᱮ, ᱦᱮᱸ, ᱦᱮᱸ, ᱦᱮᱸ᱾ ᱚᱱᱠᱟ ᱵᱟᱝ ᱜᱮ᱾ ᱟᱫᱚ ᱱᱤᱛᱚᱜ ᱟᱢ ᱪᱮᱫ ᱮᱢ ᱢᱮᱱ ᱛᱟᱵᱚᱱᱟ ᱡᱮ ᱵᱚᱞᱮ ᱩᱱᱤ ᱜᱚᱜᱚ ᱪᱮᱫ ᱞᱮᱠᱟ ᱵᱚᱱ ᱫᱮᱵᱟ ᱥᱮᱵᱟᱭᱮᱭᱟ? ᱟᱫᱚ ᱚᱱᱟᱜᱮ ᱢᱟᱡᱷᱮ ᱢᱟᱡᱷᱮ ᱵᱟᱵᱲᱮ ᱥᱟᱞᱟᱜ ᱛᱚᱨᱠᱚ ᱵᱤᱨᱠᱚ ᱦᱩᱭᱩᱜᱼᱟ᱾ ᱤᱧ ᱥᱮ ᱥᱤᱵᱤᱟᱭ ᱥᱮ ᱨᱤᱯᱳᱨᱴᱟᱨ, ᱱᱚᱝᱠᱟ ᱠᱚ᱾ ᱤᱧ ᱢᱮᱛᱟ ᱠᱚ ᱠᱟᱱᱟ, ᱡᱩᱫᱤ ᱥᱟᱱᱛᱟᱲ ᱨᱮᱱ ᱵᱟᱭ ᱛᱟᱦᱮᱸ ᱠᱟᱱ, ᱛᱟᱦᱚᱞᱮ ᱱᱚᱰᱮ ᱤᱧ ᱚᱰᱤᱴ ᱨᱤᱧ ᱛᱟᱦᱮᱱ ᱠᱟᱱᱟ᱾ ᱧᱮᱞ ᱤᱫᱤ, ᱱᱚᱜᱼᱚᱭ ᱥᱟᱱᱛᱤ ᱥᱚᱢᱤᱛᱤ ᱫᱚ ᱤᱧ ᱜᱤᱧ ᱠᱚᱨᱟᱣ ᱠᱮᱫᱟ᱾ ᱟᱪᱪᱷᱟ᱾ ᱛᱟᱨ ᱢᱟᱲᱟᱝ ᱨᱮᱫᱚ ᱵᱟᱝ ᱛᱟᱦᱮᱸ ᱠᱟᱱᱟ᱾ ᱛᱟᱨ ᱢᱟᱲᱟᱝ ᱨᱮᱫᱚ ᱢᱤᱫᱴᱟᱝ ᱵᱚᱦᱚᱜ ᱟᱨ ᱛᱟᱞᱟ ᱡᱟᱦᱟᱸ ᱦᱟᱺᱰᱤ ᱠᱚ ᱵᱟᱝ ᱧᱩᱭᱮᱫᱟ ᱠᱚ, ᱦᱮᱸ᱾ ᱱᱤᱛᱚᱜ 1905 ᱥᱟᱞ, ᱥᱚᱭ ᱱᱤᱛᱚᱜ ᱧᱮᱞ ᱠᱮᱫᱟ 8 ᱛᱷᱮᱠᱮ 10ᱴᱤ ᱚᱲᱟᱜ ᱛᱤᱸᱜᱩ ᱟᱠᱟᱱᱟ᱾ ᱴᱷᱤᱠ ᱜᱮᱭᱟ᱾ ᱚᱱᱟ ᱯᱚᱨᱮ ᱟᱞᱮᱨᱮᱱ ᱱᱩᱠᱩ ᱠᱚ ᱦᱮᱡ ᱟᱠᱟᱱ ᱵᱤᱦᱟᱹᱨᱤ, ᱱᱩᱠᱩ ᱦᱚᱸᱠᱚ ᱦᱮᱡ ᱮᱱᱟ᱾ ᱵᱚᱪᱷᱚᱨ ᱨᱮ ᱚᱰᱤᱴ ᱦᱩᱭᱩᱜᱼᱟ 1 ᱠᱳᱴᱤ ᱴᱟᱠᱟ᱾ ᱥᱚᱱᱟ ᱦᱚᱸ 250 ᱞᱮᱠᱟ, ᱚᱱᱟ ᱢᱩ ᱯᱟᱹᱴᱤ ᱠᱚ ᱮᱢᱟ ᱠᱚ, ᱤᱭᱟᱹ, ᱵᱮᱝᱠ ᱨᱮᱠᱚ ᱮᱠᱟᱣᱩᱱᱴ ᱤᱭᱟᱹᱭᱟ᱾ ᱟᱪᱪᱷᱟ, ᱟᱪᱪᱷᱟ᱾ ᱟᱫᱚ ᱤᱧ ᱢᱮᱛᱟ ᱠᱚ ᱠᱟᱱᱟ, ᱟᱯᱮ ᱨᱮᱱ ᱡᱩᱫᱤ ᱛᱟᱦᱮᱱ, ᱛᱟᱦᱚᱞᱮ ᱟᱯᱮ ᱱᱚᱜᱼᱚ ᱱᱩᱱᱟᱹᱜ ᱥᱚᱱᱟ ᱤᱭᱟᱹᱜ ᱠᱟᱱᱟ, ᱠᱟᱹᱞᱤ ᱢᱟᱭ ᱦᱩᱭᱩᱜ, ᱟᱨ ᱢᱚᱱᱚᱥᱟᱭ ᱦᱤᱡᱩᱜ, ᱟᱨᱚ ᱡᱟᱦᱟᱱ ᱫᱮᱵᱚᱛᱟᱭ ᱦᱩᱭᱩᱜ, ᱩᱱᱤ ᱫᱚ ᱟᱯᱮ ᱫᱚ ᱯᱨᱚᱛᱤᱢᱟ ᱯᱮ ᱯᱩᱡᱟᱹ ᱟᱠᱚ ᱠᱟᱱᱟ᱾ ᱛᱟᱦᱚᱞᱮ ᱱᱚᱣᱟ ᱫᱷᱤᱨᱤ ᱫᱚ ᱪᱮᱫᱟᱜ ᱯᱮ ᱯᱩᱡᱟᱹᱣᱟᱜ ᱠᱟᱱᱟ ᱱᱤᱛ ᱦᱚᱸ? ᱱᱤᱛ ᱦᱚᱸ ᱚᱱᱟ ᱫᱷᱤᱨᱤ ᱜᱮ, ᱟᱨ ᱫᱷᱤᱨᱤ ᱨᱮ ᱚᱱᱟ ᱢᱩᱠᱩᱴ ᱠᱚ ᱞᱟᱫᱮᱭᱟ ᱟᱨ ᱚᱱᱟ ᱞᱮᱠᱟᱛᱮ ᱤᱭᱟᱹᱜᱼᱟ᱾ ᱟᱪᱪᱷᱟ᱾ ᱟᱫᱚ ᱚᱱᱟ ᱠᱚ ᱢᱮᱱᱫᱟ, ᱦᱮᱸ, ᱟᱯᱮ ᱨᱮᱱ ᱜᱮ, ᱱᱩᱭ ᱫᱚ ᱟᱯᱮ ᱨᱮᱱ ᱠᱟᱱ ᱜᱮᱭᱟ᱾ ᱩᱱᱠᱩ ᱦᱚᱸᱠᱚ ᱫᱤᱥᱚᱢ ᱨᱮᱱ ᱦᱤᱡᱩᱜ ᱟᱠᱚ ᱵᱚᱸᱜᱟ ᱵᱩᱨᱩ ᱠᱚ, ᱩᱱᱠᱩ ᱦᱚᱸᱠᱚ ᱥᱟᱹᱨᱤ ᱠᱚ ᱞᱟᱹᱭᱟ, ᱟᱹᱫᱤᱵᱟᱹᱥᱤ ᱨᱮᱱ ᱠᱟᱱ ᱜᱮᱭᱟᱭ᱾ ᱟᱪᱪᱷᱟ, ᱟᱪᱪᱷᱟ, ᱟᱪᱪᱷᱟ᱾ ᱱᱚᱜᱼᱚ ᱱᱚᱝᱠᱟ᱾ ᱟᱫᱚ ᱱᱤᱛ ᱯᱚᱨᱡᱚᱱᱛᱚ ᱚᱱᱟ ᱯᱮᱭᱟ ᱫᱷᱤᱨᱤ ᱜᱮ ᱧᱮᱞ ᱯᱮ ᱢᱮᱱᱟᱜᱼᱟ᱾ ᱟᱫᱚ ᱚᱱᱟᱜᱮ ᱤᱧ ᱦᱚᱸ ᱟᱨᱚ ᱟᱢᱫᱟ ᱨᱤᱯᱳᱨᱴ ᱚᱱᱠᱟ ᱠᱚ ᱦᱮᱡ ᱵᱟᱲᱟ ᱟᱠᱟᱱᱟ, ᱩᱱᱠᱩᱧ ᱞᱟᱹᱭ ᱟᱠᱟᱫ ᱠᱚᱣᱟ ᱱᱤᱭᱟᱹ ᱜᱮ ᱱᱚᱝᱠᱟ ᱞᱮᱠᱟ ᱜᱮ ᱤᱭᱟᱹᱜ ᱠᱟᱱᱟ᱾ ᱟᱫᱚ ᱩᱱᱠᱩ ᱫᱚᱠᱚ ᱟᱨᱚ ᱢᱤᱫᱴᱟᱝ ᱠᱟᱜᱚᱡᱽ ᱨᱮᱠᱚ ᱚᱞ ᱮᱫᱟ, ᱦᱮᱸ, ᱢᱤᱫᱴᱟᱝ ᱵᱩᱲᱦᱤᱭ ᱛᱟᱦᱮᱸ ᱠᱟᱱᱟ᱾ ᱟᱪᱪᱷᱟ᱾ ᱩᱱᱤ ᱵᱩᱲᱦᱤ ᱞᱟᱸᱜᱟ ᱤᱭᱟᱹᱛᱮ ᱤᱭᱟᱹᱣ ᱠᱟᱱᱛᱮ ᱚᱸᱰᱮ ᱫᱟᱨᱮ ᱵᱩᱴᱟᱹ ᱨᱮ, ᱚᱱᱟ ᱵᱟᱹᱨᱩ ᱫᱟᱨᱮ ᱵᱩᱴᱟᱹ ᱨᱮ ᱫᱩᱲᱩᱵ ᱞᱮᱱᱟ᱾ ᱟᱫᱚ ᱩᱱ ᱠᱷᱚᱡ ᱟᱞᱮ ᱫᱚᱞᱮ ᱧᱟᱢ ᱟᱠᱟᱫᱮᱭᱟ᱾ ᱩᱱᱠᱩ ᱵᱟᱵᱲᱮ ᱠᱚ ᱞᱟᱹᱭ ᱵᱟᱵᱲᱮ ᱠᱚ ᱞᱟᱹᱭ ᱮᱫᱟ, ᱦᱮᱸ᱾ ᱦᱮᱸ, ᱵᱟᱵᱲᱮ ᱫᱚᱠᱚ ᱞᱟᱹᱭ ᱠᱟᱫᱟ, ᱚᱸᱰᱮ ᱥᱤᱛᱩᱝ ᱡᱟᱞᱟ ᱠᱚᱠᱚᱭ ᱠᱟᱱ ᱛᱟᱦᱮᱱᱟ, ᱚᱱᱛᱮ ᱦᱮᱞᱟᱣ ᱞᱮᱱᱟ, ᱰᱩᱲᱩᱵ ᱟᱠᱟᱱᱟ ᱵᱩᱲᱦᱤ ᱦᱚᱲ᱾ ᱟᱞᱮ ᱞᱮ ᱧᱮᱞ ᱠᱮᱫᱮᱭᱟ, ᱩᱱ ᱥᱚᱢᱚᱭ ᱞᱮ ᱟᱹᱜᱩ ᱟᱠᱟᱫᱮᱭᱟ᱾ ᱟᱪᱪᱷᱟ, ᱟᱪᱪᱷᱟ᱾ ᱩᱱᱠᱩ ᱵᱟᱵᱲᱮ ᱠᱚ ᱞᱟᱹᱭᱫᱟ᱾ ᱞᱟᱹᱭ ᱫᱟᱠᱚ, ᱦᱮᱸ, ᱦᱮᱸ᱾ ᱟᱫᱚ ᱩᱱᱤ ᱫᱚ ᱢᱚᱝᱜᱚᱞᱤ ᱵᱩᱲᱦᱤ ᱜᱮ ᱛᱟᱦᱮᱸ ᱠᱟᱱᱟ᱾ ᱛᱟᱦᱮᱸ ᱠᱟᱱᱟ, ᱟᱪᱪᱷᱟ᱾ ᱛᱩᱞᱩᱡ ᱧᱚᱜ ᱱᱚᱜᱼᱚ ᱱᱚᱝᱠᱟ᱾ ᱟᱪᱪᱷᱟ, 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 ᱟᱪᱪᱷᱟ᱾ ᱤᱭᱟᱹ, ᱤᱱᱟᱹ ᱠᱚ ᱦᱩᱭᱩᱜᱼᱟ᱾ ᱟᱫᱚ ᱟᱪᱪᱷᱟ, ᱧᱩᱛᱩᱢ ᱛᱮ ᱪᱮᱫ ᱮᱢ ᱢᱮᱱ ᱛᱟᱵᱚᱱᱟ? ᱚᱱᱟ ᱜᱷᱟᱜᱚᱨᱤ ᱥᱮ ᱜᱷᱟᱜᱚᱨ ᱵᱩᱲᱦᱤ, ᱱᱤᱭᱟᱹ ᱪᱮᱫ ᱞᱮᱠᱟᱛᱮ ᱧᱩᱛᱩᱢ, ᱡᱟᱦᱟᱱᱟᱜ, ᱢᱟᱱᱮ ᱧᱩᱛᱩᱢ ᱫᱚ ᱟᱵᱚ ᱜᱷᱟᱜᱚᱨ ᱵᱩᱲᱦᱤ ᱫᱚᱠᱚ ᱵᱮᱱᱟᱣ ᱠᱮᱫᱟ᱾ ᱟᱪᱪᱷᱟ᱾ ᱵᱩᱲᱦᱤ ᱫᱚ ᱵᱟᱝ, ᱜᱷᱟᱜᱚᱨᱤ ᱛᱷᱟᱱ᱾ ᱟᱪᱪᱷᱟ, ᱴᱷᱤᱠ, ᱜᱷᱟᱜᱚᱨᱤ ᱛᱷᱟᱱ᱾ ᱮᱠᱫᱚᱢ ᱜᱷᱟᱜᱚᱨᱤ ᱛᱷᱟᱱ᱾ ᱦᱮᱸ, ᱦᱮᱸ᱾ ᱟᱫᱚ ᱚᱱᱟᱜᱮ ᱛᱷᱟᱱ ᱠᱷᱚᱡ ᱜᱮ ᱟᱠᱚ ᱵᱩᱲᱦᱤ ᱠᱮᱫᱮᱭᱟ᱾ ᱦᱮᱸ᱾ ᱵᱩᱲᱦᱤ ᱛᱟᱦᱮᱸ ᱠᱟᱱ, ᱦᱮᱸ, ᱦᱮᱸ, ᱵᱩᱲᱦᱤ, ᱜᱷᱟᱜᱚᱨ ᱵᱩᱲᱦᱤ᱾ ᱟᱪᱪᱷᱟ, ᱟᱪᱪᱷᱟ, ᱟᱪᱪᱷᱟ᱾ ᱱᱚᱣᱟ ᱫᱚ ᱟᱠᱚ ᱫᱚ ᱟᱠᱚᱣᱟᱜ ᱵᱷᱟᱥᱟ ᱞᱮᱠᱟ ᱠᱚ ᱤᱫᱤᱭᱮᱫᱟ᱾ ᱦᱮᱸ, ᱦᱮᱸ, ᱦᱮᱸ᱾ ᱟᱵᱚᱣᱟᱜ ᱵᱷᱟᱥᱟ ᱫᱚᱠᱚ ᱪᱟᱵᱟᱭ ᱞᱮᱠᱟ᱾ ᱪᱟᱵᱟᱭᱮᱫᱟ, ᱦᱮᱸ, ᱦᱮᱸ, ᱱᱚᱜᱼᱚ ᱱᱚᱣᱟ ᱵᱮᱯᱟᱨ᱾ ᱚ, ᱟᱪᱪᱷᱟ, ᱟᱫᱚ ᱡᱟᱭᱦᱳᱠ, ᱟᱫᱚ ᱚᱱᱟᱜᱤᱧ ᱢᱮᱱᱟ, ᱛᱟᱦᱞᱮ ᱟᱵᱚ ᱫᱤᱥᱚᱢ ᱨᱮᱱ ᱦᱚᱲ ᱴᱷᱮᱱ ᱱᱚᱣᱟ ᱛᱷᱟᱱ ᱵᱟᱧᱪᱟᱣ ᱞᱟᱹᱜᱤᱫ ᱥᱮ ᱫᱮᱵᱟ ᱥᱮᱵᱟ ᱞᱟᱹᱜᱤᱫ ᱢᱤᱫᱴᱮᱡ ᱠᱟᱛᱷᱟ ᱢᱮᱱ ᱛᱟᱵᱚᱱ ᱢᱮ᱾ ᱱᱚᱣᱟ ᱫᱤᱥᱚᱢ ᱨᱮ ᱟᱢᱫᱟ ᱜᱮ ᱱᱮᱦᱚᱨ ᱟᱠᱟᱫ ᱠᱚᱣᱟ᱾ ᱟᱨᱚ ᱟᱢᱫᱟ ᱡᱟᱭᱜᱟ ᱨᱮᱜᱮ ᱟᱵᱚ ᱵᱤᱨ ᱜᱟᱡᱟᱲ, ᱜᱟᱰᱟ ᱟᱲᱮ, ᱵᱟᱸᱫᱷ ᱯᱩᱠᱷᱨᱤ ᱠᱚᱨᱮ ᱵᱚᱸᱜᱟ ᱵᱩᱨᱩ ᱢᱮᱱᱟᱜ ᱠᱚ ᱛᱟᱵᱚᱱ ᱜᱮᱭᱟ᱾ ᱟᱢᱫᱟ ᱜᱮᱵᱚᱱ ᱨᱮᱡ ᱦᱚᱪᱚ ᱟᱠᱟᱱ ᱜᱮᱭᱟ᱾ ᱟᱨ ᱱᱩᱭ ᱦᱚᱸᱞᱮ ᱨᱮᱡ ᱦᱚᱪᱚ ᱟᱠᱟᱱᱟ᱾ ᱟᱫᱚ ᱥᱚᱦᱚᱡᱳᱜᱤᱛᱟ ᱱᱚᱣᱟ ᱜᱮᱞᱮ ᱞᱟᱹᱭᱮᱫ ᱛᱟᱦᱮᱱᱟ᱾ ᱟᱫᱚ ᱢᱮᱱᱫᱟᱞᱮ ᱡᱟᱦᱟᱸ ᱞᱮᱠᱟ ᱠᱟᱛᱮ ᱟᱵᱚ ᱫᱤᱥᱚᱢ ᱨᱮᱱ ᱡᱚᱛᱚ ᱠᱚᱛᱮ ᱯᱟᱨᱜᱟᱱᱟ ᱠᱚ, ᱤᱭᱟᱹ ᱠᱚ ᱥᱟᱢ ᱪᱮᱫ ᱞᱮᱠᱟᱛᱮ ᱟᱞᱮ ᱨᱩᱣᱟᱹᱲ ᱫᱟᱲᱮᱭᱟᱜᱼᱟ ᱞᱮ᱾ ᱟᱪᱪᱷᱟ᱾ ᱱᱤᱛ ᱦᱚᱸ ᱚᱱᱟ ᱠᱮᱴᱮᱡ ᱫᱚᱞᱮ ᱤᱭᱟᱹᱭᱮᱫᱟ᱾ ᱟᱫᱚ ᱥᱮ ᱟᱵᱚ ᱢᱤᱫᱴᱤᱡ ᱨᱮ ᱢᱮᱱ ᱞᱮᱫ ᱜᱮᱭᱟ, ᱱᱚᱣᱟ ᱯᱚᱨᱚᱵᱽ ᱵᱚᱱ ᱢᱟᱱᱟᱣᱟ ᱥᱮ ᱟᱨᱦᱚᱸ ᱵᱚᱱ ᱦᱟᱱᱛᱮ ᱱᱟᱛᱮ ᱞᱮᱠᱷᱟᱡ ᱟᱵᱚᱣᱟᱜ ᱥᱟᱱᱛᱟᱞᱤ ᱯᱚᱨᱚᱵᱽ ᱞᱮᱠᱟ, ᱛᱷᱟᱱ ᱞᱮᱠᱟ᱾ ᱟᱫᱚ ᱮᱱ ᱦᱤᱞᱳᱜ ᱜᱤᱧ ᱢᱮᱛᱟᱜ ᱠᱚᱣᱟ, ᱱᱚᱣᱟ ᱥᱟᱭᱤᱱ ᱵᱳᱨᱰ ᱫᱚ ᱱᱚᱰᱮ ᱫᱚ ᱜᱷᱟᱜᱩᱨᱤ ᱛᱷᱟᱱ ᱜᱮ ᱚᱞ ᱛᱟᱦᱮᱱᱟ, ᱚᱱᱟ ᱵᱟᱭᱯᱟᱥ ᱨᱮ᱾ ᱱᱚᱣᱟ ᱠᱚᱫᱚᱞᱮ ᱞᱟᱜᱟᱣ ᱟᱠᱟᱫ ᱜᱮᱭᱟ᱾ ᱟᱫᱚ ᱱᱮᱥ ᱜᱮ ᱦᱟᱸᱜ ᱱᱚᱜᱼᱚᱭ ᱚᱞᱪᱤᱠᱤ ᱛᱮ ᱱᱤᱛ ᱜᱤᱧ ᱤᱫᱤ ᱦᱚᱴᱚ ᱠᱟᱫᱟ᱾ ᱟᱪᱪᱷᱟ᱾ ᱚᱞᱪᱤᱠᱤ ᱛᱮ ᱩᱱᱤ ᱢᱤᱫᱴᱟᱝ ᱜᱤᱫᱽᱨᱟᱹ ᱯᱷᱟᱥᱴ ᱵᱚᱭ ᱠᱟᱱᱟᱭ ᱱᱮᱥ᱾ ᱩᱱᱤᱜᱮ ᱯᱷᱟᱥᱴ ᱰᱤᱵᱷᱤᱥᱚᱱ ᱮ ᱯᱟᱥ ᱠᱟᱫᱟ᱾ ᱟᱫᱚ ᱚᱱᱟᱜᱤᱧ ᱢᱮᱱᱫᱟ, "ᱮ ᱵᱟᱹᱵᱩ, ᱟᱢ ᱫᱚ ᱚᱞ ᱢᱮ᱾" ᱟᱫᱚᱧ ᱢᱮᱛᱟᱭ ᱠᱟᱱᱟ, "ᱴᱷᱤᱠ ᱟᱪᱷᱮ, ᱚᱞ ᱢᱮ᱾" ᱚᱱᱟ 12 ᱯᱟᱲᱟ ᱜᱮᱞᱮ ᱩᱞᱞᱮᱠᱷ ᱠᱟᱫᱟ, ᱵᱩᱡᱽ ᱫᱟ? ᱟᱪᱪᱷᱟ, ᱟᱪᱪᱷᱟ᱾ ᱟᱢ, ᱟᱹᱫᱤᱵᱟᱹᱥᱤ ᱥᱟᱱᱛᱤ ᱠᱚᱢᱤᱴᱤ, ᱜᱷᱟᱜᱚᱨᱤ, ᱵᱟᱝ, ᱟᱹᱫᱤᱵᱟᱹᱥᱤ ᱜᱷᱟᱜᱚᱨ ᱵᱩᱲᱦᱤ ᱛᱷᱟᱱ᱾ ᱟᱪᱪᱷᱟ, ᱟᱪᱪᱷᱟ᱾ ᱜᱷᱟᱜᱚᱨ ᱵᱩᱲᱦᱤ ᱛᱷᱟᱱ᱾ ᱛᱷᱟᱱ ᱢᱟᱱᱮ ᱫᱚ ᱟᱵᱚᱣᱟᱜ ᱵᱚᱸᱜᱟ ᱛᱷᱟᱱ᱾ ᱦᱮᱸ, ᱦᱮᱸ, ᱦᱮᱸ᱾ ᱦᱮᱸ, ᱟᱫᱚ ᱥᱟᱱᱛᱤ ᱠᱚᱢᱤᱴᱤ, ᱟᱹᱫᱤᱵᱟᱹᱥᱤ ᱥᱟᱱᱛᱤ ᱠᱚᱢᱤᱴᱤ 12 ᱯᱟᱲᱟ᱾ ᱟᱨ ᱚᱱᱟᱜᱮ ᱱᱤᱛᱚᱜ ᱤᱧ ᱢᱮᱛᱟᱭ ᱠᱟᱱᱟ, ᱪᱟᱞᱟᱜ ᱯᱮ, ᱪᱮᱫ ᱞᱮᱠᱟ ᱠᱟᱛᱮ ᱯᱮ ᱚᱞ ᱮᱫᱟ᱾ ᱟᱫᱚ ᱩᱱᱤ ᱠᱚᱲᱟ ᱜᱤᱫᱽᱨᱟᱹ ᱦᱚᱸ ᱰᱤᱭᱩᱴᱤ ᱨᱮ ᱦᱟᱞᱯᱷᱤᱞ ᱮ ᱡᱚᱭᱮᱱ ᱠᱟᱫᱟ, ᱢᱤᱫ ᱦᱟᱯᱛᱟ ᱜᱟᱱᱮ ᱠᱟᱹᱢᱤ ᱠᱟᱱᱟ᱾ ᱟᱪᱪᱷᱟ, ᱟᱪᱪᱷᱟ᱾ ECL ᱨᱮ ᱡᱚᱭᱮᱱ ᱠᱟᱫᱟ᱾ ᱟᱫᱚ ᱴᱷᱤᱠ ᱵᱷᱟᱜᱮ᱾ ᱟᱫᱚ ᱡᱟᱭᱦᱳᱠ, ᱱᱚᱜᱼᱚᱭ ᱵᱚᱱ ᱧᱮᱞ ᱠᱮᱫᱮᱭᱟ, ᱢᱟᱱᱚᱛᱟᱱ ᱥᱩᱯᱚᱞ ᱦᱮᱢᱵᱨᱚᱢ, ᱢᱤᱫᱴᱮᱱ ᱵᱚᱭᱮᱥ ᱦᱚᱲ, ᱟᱨ ᱩᱱᱤᱭᱟᱜ ᱢᱚᱪᱟ ᱛᱮᱵᱚᱱ ᱟᱸᱡᱚᱢ ᱠᱮᱫᱟ ᱩᱱᱤᱭᱟᱜ ᱫᱤᱥ ᱦᱩᱫᱤᱥ, ᱵᱟᱝᱢᱟ ᱱᱤᱭᱟᱹ ᱡᱟᱦᱟᱸ ᱜᱷᱟᱜᱚᱨᱤ ᱛᱷᱟᱱ ᱠᱟᱱ ᱛᱟᱵᱚᱱᱟ, ᱚᱸᱰᱮᱱᱤᱡ ᱡᱟᱦᱟᱸᱭ ᱜᱚᱜᱚ ᱠᱟᱱ ᱛᱟᱵᱚᱱᱟᱭ, ᱩᱱᱤ ᱟᱵᱚᱨᱮᱱ ᱠᱟᱱᱟᱭ, ᱟᱵᱚ ᱦᱚᱲ ᱦᱚᱯᱚᱱ ᱨᱮᱱ ᱠᱟᱱᱟᱭ, ᱟᱨ ᱟᱵᱚ ᱵᱚᱱ ᱨᱚᱯᱷᱟ ᱫᱚᱦᱚᱭ, ᱚᱱᱟ ᱵᱚᱱ ᱫᱮᱣᱟ ᱥᱮᱣᱟᱭ, ᱟᱨ ᱩᱱᱤ ᱴᱷᱮᱱ ᱠᱷᱚᱱ ᱫᱟᱲᱮ ᱵᱚᱱ ᱠᱷᱚᱡᱚᱜ, ᱟᱨ ᱡᱮᱢᱚᱱ ᱩᱱᱤ ᱦᱚᱸᱵᱚᱱ ᱥᱮᱣᱟ ᱫᱮᱣᱟᱭ, ᱟᱨ ᱟᱵᱚ ᱦᱚᱸ ᱥᱩᱞᱩᱠ ᱟᱨ ᱱᱟᱯᱟᱭ ᱵᱚᱱ ᱛᱟᱦᱮᱱ᱾ ᱡᱚᱦᱟᱨ ᱜᱮ᱾